ᱜᱮ ᱥᱚᱢᱟᱡᱽ ᱨᱮ ᱱᱟᱦᱟᱪᱟᱨᱟᱭ, ᱱᱚᱝᱠᱟᱱ ᱥᱚᱵᱷᱭᱚ ᱥᱚᱢᱟᱡᱽ ᱨᱮ ᱱᱤᱛᱚᱜ ᱫᱚ ᱟᱵᱚ ᱵᱟᱵᱚᱱ ᱵᱟᱨᱫᱟᱥᱛ᱾ ᱩᱱᱤ ᱟᱵᱚ ᱛᱟᱞᱟᱨᱮ ᱵᱟᱹᱱᱩᱭᱟ, ᱵᱚᱸᱜᱟ ᱛᱟᱞᱟᱭᱮᱱᱟ, ᱩᱱᱤ ᱫᱚ ᱟᱭᱟᱜ ᱠᱟᱹᱢᱤ ᱜᱩᱱᱟᱹᱜ ᱛᱮ, ᱟᱵᱚ ᱠᱟᱹᱢᱤ ᱠᱟᱨᱚᱱ ᱛᱮ ᱩᱱᱤ ᱫᱚ ᱚᱱᱠᱟ ᱵᱟᱹᱲᱤᱡ ᱠᱟᱹᱢᱤ ᱠᱟᱨᱚᱱ ᱛᱮ ᱩᱱᱤ ᱵᱚᱸᱜᱟ ᱛᱟᱞᱟᱭᱮᱱᱟ᱾ ᱤᱥᱞᱤᱭᱮ ᱠᱤ ᱟᱵᱮᱱ ᱵᱮᱱ ᱧᱮᱞᱮᱜᱼᱟ, ᱡᱟᱦᱟᱸᱭ ᱱᱚᱣᱟ ᱥᱚᱵᱷᱭᱚ ᱥᱚᱢᱟᱡᱽ ᱨᱮ ᱟᱵᱚ ᱫᱚ ᱜᱟᱹᱭ ᱰᱟᱝᱨᱟ ᱡᱩᱜᱽ ᱞᱮᱠᱟᱱ ᱛᱟᱵᱚᱱ ᱵᱟᱝ ᱠᱟᱱᱟ, ᱢᱤᱫᱴᱮᱱ ᱢᱟᱹᱱᱢᱤ ᱠᱟᱱᱟ ᱵᱚᱱ᱾ ᱩᱱᱠᱩᱣᱟᱜ ᱢᱤᱫᱴᱮᱱ ᱵᱮᱣᱦᱟᱨ ᱢᱮᱱᱟᱜᱼᱟ, ᱢᱤᱫᱴᱮᱱ ᱡᱤᱭᱚᱱ ᱨᱮᱱᱟᱜ ᱥᱤᱞᱮᱵᱟᱥ ᱢᱮᱱᱟᱜᱼᱟ, ᱛᱤᱱ ᱚᱠᱛᱮ ᱨᱮ ᱪᱮᱫ ᱤᱧ ᱪᱤᱠᱟᱹᱭᱟ ᱢᱮᱱᱛᱮ᱾ ᱟᱫᱚ ᱟᱵᱮᱱ ᱡᱟᱦᱟᱸᱭ ᱪᱟᱞᱟᱣ ᱠᱟᱛᱮ, ᱩᱱᱤ ᱥᱚᱸᱜᱮ ᱪᱟᱞᱟᱣ ᱠᱟᱛᱮ ᱦᱚᱴᱚᱜ ᱵᱮᱱ ᱞᱤᱸᱵᱩᱜᱮᱭᱟ, ᱢᱚᱪᱟᱨᱮ ᱠᱤᱪᱨᱤᱡ ᱵᱮᱱ ᱛᱩᱵᱟᱹᱜ ᱟᱭᱟ ᱟᱨ ᱵᱮᱱ ᱩᱱᱤ ᱟᱣᱟᱡᱽ ᱵᱮᱱ ᱵᱚᱱᱫᱟ, ᱛᱚ ᱮᱸᱰᱮᱠᱷᱟᱱ ᱥᱚᱢᱟᱡᱽ ᱫᱚᱠᱚ ᱟᱸᱡᱚᱢ ᱜᱮᱭᱟ᱾ ᱛᱚ ᱩᱱᱤ ᱛᱚ ᱟᱨ ᱢᱟᱱ ᱥᱚᱢᱢᱟᱱ ᱫᱚ ᱵᱟᱧᱪᱟᱜᱼᱟ᱾ ᱟᱵᱚᱣᱟᱜ ᱢᱟᱴᱤ, ᱟᱵᱚᱣᱟᱜ ᱵᱮᱴᱤ, ᱟᱵᱚᱣᱟᱜ ᱱᱮᱪᱟᱨ ᱥᱮ ᱟᱵᱚᱣᱟᱜ ᱱᱚᱣᱟ ᱥᱟᱱᱛᱟᱞ ᱥᱚᱢᱟᱡᱽ ᱨᱮᱱᱟᱜ ᱟᱹᱨᱤᱪᱟᱹᱞᱤ ᱪᱤᱠᱟᱛᱮ ᱵᱟᱧᱪᱟᱜᱼᱟ? ᱱᱚᱝᱠᱟ ᱜᱮ ᱩᱱᱠᱩ ᱢᱟ ᱟᱨ ᱯᱨᱳᱛᱥᱟᱦᱚᱱ ᱠᱚ ᱧᱟᱢᱮᱜᱼᱟ᱾ ᱡᱟᱦᱟᱸᱭ ᱵᱟᱹᱲᱤᱡ ᱠᱚ ᱠᱟᱹᱢᱤᱭᱮᱜᱼᱟ, ᱥᱚᱨᱠᱟᱨ ᱢᱚᱵ ᱞᱤᱧᱪᱤᱝ ᱨᱮᱱᱟᱜ ᱧᱩᱛᱩᱢ ᱛᱮ ᱩᱱᱤ ᱥᱚᱨᱠᱟᱨ ᱱᱚᱠᱨᱤ ᱦᱚᱸᱭ ᱮᱢᱟᱣᱟᱭ ᱠᱟᱱᱟ, ᱯᱚᱭᱥᱟ ᱦᱚᱸᱭ ᱮᱢᱟᱣᱟᱠᱚ ᱠᱟᱱᱟ, ᱟᱨ ᱯᱨᱚᱥᱟᱥᱚᱱᱤᱠ ᱫᱟᱲᱮ ᱦᱚᱸᱠᱚ ᱧᱟᱢᱮᱜᱼᱟ᱾ ᱟᱨ ᱟᱵᱚᱨᱮᱱ ᱡᱟᱦᱟᱸᱭ ᱱᱟᱦᱟᱜ ᱚᱱᱟ ᱵᱟᱧᱪᱟᱣ ᱨᱮ ᱟᱠᱚᱣᱟᱜ ᱤᱡᱽᱡᱚᱛ ᱵᱟᱧᱪᱟᱣ ᱞᱟᱹᱜᱤᱫ ᱠᱚ ᱠᱩᱨᱩᱢᱩᱴᱩ ᱠᱟᱜᱼᱟ, ᱩᱱᱠᱩ ᱡᱮᱞᱮ ᱠᱩᱞ ᱠᱟᱜ ᱠᱚᱣᱟ᱾ ᱱᱚᱣᱟ ᱫᱚ ᱟᱹᱰᱤ ᱜᱟᱞᱟᱛ ᱠᱟᱛᱮ ᱟᱨᱦᱚᱸ ᱜᱨᱟᱣᱩᱱᱰ ᱨᱤᱯᱳᱨᱴ ᱦᱟᱛᱟᱣ ᱠᱟᱛᱮ ᱚᱸᱰᱮ ᱨᱮᱱ ᱢᱟᱹᱡᱷᱤ ᱠᱚ, ᱢᱟᱯᱟᱧᱡᱤ ᱠᱚ ᱟᱨ ᱚᱸᱰᱮ ᱨᱮᱱ ᱦᱚᱲ ᱠᱚ, ᱥᱚᱢᱟᱡᱽ ᱨᱮᱱ ᱫᱚᱨᱚᱫᱤᱭᱟᱹ ᱠᱚ ᱥᱚᱸᱜᱮ ᱫᱩᱲᱩᱵ ᱠᱟᱛᱮ ᱯᱩᱱᱚᱨᱵᱤᱪᱟᱨ ᱠᱟᱛᱮ ᱡᱚ ᱱᱮᱭᱟᱭ ᱧᱟᱢ ᱡᱟᱹᱨᱩᱲ ᱠᱟᱱᱟ ᱯᱤᱲᱤᱛᱟ, ᱩᱱᱤ ᱥᱚᱸᱜᱮ ᱦᱚᱸ ᱱᱮᱭᱟᱭ ᱦᱩᱭᱩᱜ ᱢᱟ᱾ ᱟᱪᱪᱷᱟ, ᱡᱮᱞᱮᱠᱟ ᱢᱮᱱ ᱠᱮᱫᱟ, ᱡᱟᱦᱟᱸᱭ ᱫᱩᱥᱠᱚᱨᱚᱢ ᱞᱟᱹᱜᱤᱫ ᱪᱮᱥᱴᱟ ᱠᱮᱫᱟ, ᱩᱱᱤᱜᱮ ᱯᱨᱟᱭᱤᱡᱽ ᱠᱚ ᱮᱢ ᱟᱠᱟᱫᱮᱭᱟ᱾ ᱟᱫᱚ ᱯᱨᱟᱭᱤᱡᱽ ᱫᱚ ᱪᱮᱫ ᱠᱚ ᱮᱢ ᱟᱠᱟᱫᱮᱭᱟ ᱟᱨ ᱚᱠᱚᱭ ᱠᱚᱠᱚ ᱮᱢ ᱟᱠᱟᱫᱮᱭᱟ? ᱥᱳᱥᱟᱞ ᱢᱤᱰᱤᱭᱟ ᱞᱮᱠᱟᱛᱮ, ᱯᱮᱯᱟᱨ ᱯᱚᱛᱨᱤᱠᱟ ᱞᱮᱠᱟᱛᱮ ᱵᱟᱲᱟᱭ ᱧᱟᱢᱚᱜ ᱠᱟᱱᱟ, ᱱᱚᱣᱟ ᱨᱟᱡᱽ ᱨᱮᱱ ᱥᱣᱟᱥᱛᱷ ᱢᱚᱱᱛᱨᱤ ᱡᱟᱦᱟᱸᱭ ᱫᱚ ᱤᱨᱯᱷᱟᱱ ᱟᱱᱥᱟᱨᱤ ᱠᱟᱱᱟᱭ, ᱦᱮᱸ, ᱩᱱᱤ ᱫᱚ ᱦᱮᱡ ᱮᱱᱟᱭ ᱟᱨ ᱵᱤᱱᱟᱹ ᱜᱨᱟᱣᱩᱱᱰ ᱨᱤᱭᱟᱞᱤᱴᱤ ᱛᱮ ᱩᱱᱤ ᱫᱚᱭ ᱮᱢᱟ ᱠᱟᱣᱫᱮᱭᱟ ᱟᱨ ᱢᱚᱵ ᱞᱤᱧᱪᱤᱝ ᱨᱮᱱᱟᱜ ᱠᱟᱛᱷᱟᱭ ᱢᱮᱛᱟᱣᱟᱜ ᱠᱟᱱᱟ᱾ ᱟᱫᱚ ᱱᱚᱣᱟ ᱫᱚ ᱵᱟᱥᱛᱚᱵ ᱨᱮ ᱚᱱᱠᱟ ᱫᱚ ᱵᱟᱝ ᱦᱩᱭ ᱠᱟᱱᱟ᱾ ᱦᱮᱸ, ᱩᱱᱤ ᱚᱠᱟᱨᱮ ᱠᱟᱰᱨᱩᱠᱩᱴᱟ ᱟᱛᱳ ᱨᱮ ᱪᱟᱞᱟᱣ ᱟᱠᱟᱱᱟᱭ, ᱡᱟᱦᱟᱸᱭ ᱟᱛᱳ ᱨᱮ ᱪᱟᱞᱟᱣ ᱠᱟᱛᱮ ᱟᱵᱮᱱ ᱜᱷᱚᱴᱱᱟ ᱵᱮᱱ ᱮᱢᱟ ᱟᱨ ᱚᱱᱟ ᱨᱮᱜᱮ ᱯᱨᱟᱭᱤᱡᱽ ᱮ ᱮᱢᱟᱣᱟᱭ ᱠᱟᱱᱟ᱾ ᱛᱚ ᱤᱨᱯᱷᱟᱱ ᱟᱱᱥᱟᱨᱤ ᱫᱚ ᱱᱚᱣᱟ ᱪᱷᱮᱛᱨᱚ ᱨᱮ ᱟᱨ ᱱᱚᱰᱮ ᱨᱮᱱ ᱟᱹᱫᱤᱵᱟᱹᱥᱤ ᱠᱚᱣᱟᱜ ᱵᱮᱵᱚᱥᱛᱷᱟ ᱦᱚᱸ ᱵᱟᱭ ᱵᱟᱲᱟᱭᱟ ᱟᱨ ᱜᱷᱚᱴᱱᱟ ᱵᱟᱠᱷᱨᱟ ᱛᱮᱦᱚᱸ ᱵᱟᱭ ᱵᱟᱲᱟᱭᱟ᱾ ᱩᱱᱤ ᱫᱚ ᱢᱚᱱᱛᱨᱤ ᱨᱮᱱᱟᱜ ᱡᱟᱦᱟᱸ ᱯᱟᱣᱟᱨ ᱠᱟᱱᱟ, ᱚᱱᱟᱭ ᱫᱩᱨᱩᱯᱭᱳᱜᱽ ᱠᱮᱫᱟ᱾ ᱟᱨ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱛᱤᱦᱤᱧ ᱟᱨ ᱢᱤᱫ ᱱᱚᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱛᱤᱦᱤᱧ ᱤᱧ ᱢᱤᱱᱟᱹᱧᱟ ᱱᱚᱣᱟ ᱡᱟᱦᱟᱸ ᱡᱷᱟᱲᱠᱷᱚᱸᱰ ᱨᱟᱡᱽ ᱨᱮᱱᱟᱜ ᱵᱳᱠᱟᱨᱳ ᱡᱤᱞᱟ ᱨᱮᱭᱟᱜ ᱱᱟᱣᱟᱰᱤ ᱯᱨᱚᱠᱷᱚᱸᱰ ᱨᱮᱭᱟᱜ ᱠᱟᱰᱨᱩ ᱠᱷᱩᱴᱟ ᱡᱟᱦᱟᱸ ᱟᱛᱳ ᱠᱚ ᱢᱮᱛᱟᱜᱼᱟ, ᱱᱚᱰᱮ ᱢᱤᱫ ᱢᱚᱦᱤᱞᱟ ᱥᱟᱶ ᱟᱡ ᱟᱹᱰᱤᱜᱟᱱ ᱱᱟᱦᱟᱪᱟᱨ ᱦᱩᱭ ᱟᱠᱟᱱᱟ᱾ ᱩᱱᱤ ᱢᱚᱦᱤᱞᱟ ᱪᱮᱛᱟᱱ ᱨᱮ ᱵᱚᱞᱟᱛᱠᱟᱨ ᱨᱮᱭᱟᱜ ᱠᱳᱥᱤᱥ ᱦᱩᱭ ᱞᱮᱱᱟ, ᱢᱮᱱᱠᱷᱟᱱ ᱩᱱᱤ ᱢᱚᱦᱤᱞᱟ ᱩᱱᱤ ᱠᱤᱥᱤ ᱛᱟᱨᱟᱛᱮ ᱚᱸᱰᱮ ᱠᱷᱚᱱ ᱚᱪᱚᱭᱮᱱᱟ᱾ ᱧᱟᱢᱚᱜ ᱠᱟᱱᱟ ᱠᱤ ᱱᱚᱣᱟ ᱨᱮ ᱯᱩᱨᱟ ᱵᱤᱥᱛᱟᱨ ᱛᱮ ᱱᱚᱰᱮ ᱟᱵᱚᱨᱮᱱ ᱜᱚᱢᱠᱮ ᱛᱟᱠᱚ ᱦᱮᱱᱟᱜ ᱠᱚᱣᱟ, ᱵᱤᱥᱛᱟᱨ ᱛᱮ ᱱᱩᱠᱩ ᱠᱚ ᱞᱟᱹᱭ ᱥᱚᱫᱚᱨ ᱟᱵᱚᱱᱟ ᱠᱤ ᱠᱟᱛᱷᱟ ᱪᱮᱫ ᱞᱮᱠᱟ ᱦᱩᱭᱱᱟ, ᱪᱮᱫ ᱞᱮᱠᱟ ᱵᱟᱝ᱾ ᱛᱚ ᱢᱟᱥᱮ ᱟᱵᱮᱱᱟᱜ ᱩᱯᱨᱩᱢ ᱠᱟᱹᱴᱤᱡ ᱞᱟᱹᱭ ᱵᱮᱱ᱾ ᱟᱹᱞᱤᱧᱟᱜ ᱧᱩᱛᱩᱢ ᱫᱚ ᱥᱤᱠᱟᱱᱫᱟᱨ ᱦᱮᱢᱵᱨᱚᱢ, ᱟᱹᱞᱤᱧ ᱫᱚ ᱜᱤᱨᱤᱰᱤ ᱠᱷᱚᱱ ᱞᱤᱧ ᱥᱮᱴᱮᱨ ᱟᱠᱟᱱᱟ᱾ ᱮᱱᱠᱷᱟᱱ ᱱᱚᱰᱮ ᱪᱮᱫ ᱜᱷᱚᱴᱱᱟ ᱦᱩᱭ ᱞᱮᱱᱟ ᱡᱮ ᱟᱯᱮ ᱯᱮ ᱛᱤᱦᱤᱧ ᱯᱮ ᱡᱟᱨᱣᱟ ᱟᱠᱟᱱᱟ? ᱱᱚᱰᱮ ᱜᱷᱚᱴᱱᱟ ᱦᱩᱭ ᱞᱮᱱᱟ 8 ᱢᱮ 2025 ᱦᱤᱞᱳᱜ, ᱡᱟᱦᱟᱸ ᱠᱟᱰᱨᱩ ᱠᱩᱴᱟ ᱟᱛᱳ ᱨᱮᱱ ᱢᱤᱫᱴᱮᱱ ᱵᱤᱴᱤ ᱥᱮ ᱵᱟᱹᱦᱩ ᱥᱮ ᱥᱚᱢᱟᱡᱽ ᱨᱮᱱ ᱢᱤᱫᱴᱮᱱ ᱜᱚᱜᱚ ᱡᱚᱱᱟ, ᱡᱟᱦᱟᱸ ᱫᱚ ᱢᱟᱛᱨᱤ ᱥᱚᱠᱛᱤ ᱦᱤᱱᱫᱤ ᱛᱮᱵᱚᱱ ᱢᱮᱛᱟᱣᱟᱜ ᱢᱮᱱ ᱞᱮᱠᱷᱟᱱ, ᱟᱫᱚ ᱩᱱᱤ ᱥᱚᱸᱜᱮ ᱜᱮ ᱜᱷᱚᱴᱱᱟ ᱦᱩᱭ ᱞᱮᱱᱟ᱾ ᱢᱤᱫᱴᱮᱱ ᱟᱵᱫᱩᱞ ᱠᱟᱞᱟᱢ ᱧᱩᱛᱩᱢ ᱢᱟᱱᱮ ᱢᱤᱫᱴᱮᱱ ᱢᱩᱥᱞᱟᱹ ᱠᱚᱲᱟ, ᱡᱟᱦᱟᱸᱭ ᱫᱚ ᱡᱟᱦᱟᱸ ᱩᱱᱤ ᱥᱟᱱᱛᱟᱞ ᱥᱚᱢᱟᱡᱽ ᱨᱮᱱ ᱡᱟᱦᱟᱸ ᱜᱚᱜᱚᱭ ᱛᱟᱦᱮᱸ ᱠᱟᱱ ᱥᱮ ᱵᱤᱴᱤ ᱥᱮ ᱢᱤᱥᱨᱟ, ᱩᱱᱤ ᱫᱚᱭ ᱰᱟᱹᱵᱽᱨᱟᱹᱜ ᱠᱟᱱ ᱛᱟᱦᱮᱸ ᱠᱟᱱᱟ᱾ ᱟᱨ ᱩᱱ ᱚᱠᱛᱮ ᱨᱮ ᱪᱟᱞᱟᱣ ᱠᱟᱛᱮ ᱩᱱᱤ ᱫᱚ ᱩᱱᱤ ᱴᱷᱮᱱ ᱪᱟᱞᱟᱣ ᱠᱟᱛᱮ ᱢᱤᱫᱴᱮᱱ ᱨᱮᱯ ᱞᱟᱹᱜᱤᱫ ᱮ ᱠᱳᱥᱤᱥ ᱠᱮᱫᱟ᱾ ᱟᱨ ᱩᱱ ᱚᱠᱛᱮ ᱨᱮ ᱡᱟᱦᱟᱸ ᱟᱭᱟᱜ ᱥᱟᱢᱟᱡᱤᱠ ᱡᱤᱢᱮᱣᱟᱨᱤ ᱱᱤᱵᱷᱟᱣ ᱛᱩᱞᱩᱡ ᱩᱱᱤ ᱟᱵᱚᱨᱮᱱ ᱥᱚᱢᱟᱡᱽ ᱨᱮᱱ ᱡᱟᱦᱟᱸ ᱜᱚᱜᱚᱭ ᱛᱟᱦᱮᱸ ᱠᱟᱱᱟ, ᱢᱤᱥᱨᱟᱭ ᱛᱟᱦᱮᱸ ᱠᱟᱱᱟ, ᱩᱱᱤ ᱫᱚᱭ ᱵᱤᱨᱳᱫᱷ ᱠᱮᱫᱟ᱾ ᱟᱨ ᱟᱡ ᱮ ᱜᱩᱨᱞᱟᱹ ᱜᱩᱨᱞᱤᱭᱮ ᱜᱩᱞ ᱠᱮᱫ ᱛᱮ ᱩᱱᱤ ᱟᱭᱟᱜ ᱤᱡᱽᱡᱚᱛ ᱮ ᱵᱟᱧᱪᱟᱣ ᱠᱮᱫ᱾ ᱟᱭᱟᱜ ᱤᱡᱽᱡᱚᱛ ᱢᱚᱛᱚ ᱫᱚ ᱵᱟᱝ, ᱢᱤᱫᱴᱮᱱ ᱥᱚᱢᱟᱡᱽ ᱨᱮᱱᱟᱜ ᱤᱡᱽᱡᱚᱛ ᱮ ᱵᱟᱧᱪᱟᱣ ᱠᱮᱫ ᱛᱟᱵᱚᱱᱟ, ᱥᱟᱱᱛᱟᱲ ᱥᱚᱢᱟᱡᱽ ᱨᱮᱱᱟᱜ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱡᱮ ᱢᱤᱫᱴᱮᱱ ᱩᱱᱤ ᱵᱮᱵᱟᱹᱲᱤᱡ ᱠᱟᱹᱢᱤ ᱡᱟᱦᱟᱸ ᱢᱚᱱᱥᱩᱵᱟ ᱛᱟᱦᱮᱸ ᱠᱟᱱ ᱛᱟᱭᱟ, ᱩᱱᱤ ᱪᱮᱛᱟᱱ ᱨᱮ ᱵᱚᱞᱮ ᱢᱚᱱᱮ ᱵᱟᱭ ᱯᱩᱨᱟᱹᱣ ᱦᱚᱪᱚᱣᱟᱜ ᱛᱟᱭᱟ᱾ ᱩᱱᱤ ᱟᱭᱟᱜ ᱠᱟᱢ ᱨᱮ ᱢᱟᱠᱥᱚᱫ ᱵᱟᱭ ᱦᱩᱭ ᱞᱮᱱᱟ᱾ ᱦᱮᱸ᱾ ᱛᱚ ᱱᱚᱣᱟ ᱟᱹᱞᱤᱧᱟᱜ ᱠᱟᱛᱷᱟ ᱛᱟᱦᱮᱱᱟ ᱠᱤ ᱱᱤᱛᱚᱜ ᱡᱟᱦᱟᱸ ᱟᱸᱡᱚᱢᱚᱜ ᱠᱟᱱᱟ ᱥᱳᱥᱟᱞ ᱢᱤᱰᱤᱭᱟ ᱛᱟᱞᱟᱛᱮ, ᱡᱟᱦᱟᱸ ᱟᱵᱫᱩᱞ ᱠᱟᱞᱟᱢ ᱱᱤᱛᱚᱜ ᱵᱟᱹᱱᱩᱭᱟ, ᱵᱚᱸᱜᱟ ᱛᱟᱞᱟ ᱟᱠᱟᱱᱟ, ᱟᱹᱠᱷᱤᱨ ᱱᱚᱣᱟ ᱨᱮᱭᱟᱜ ᱠᱟᱨᱚᱱ ᱪᱤᱠᱟᱹᱛᱮ ᱱᱤᱛᱚᱜ ᱵᱟᱹᱱᱩᱭᱟ, ᱵᱚᱸᱜᱟ ᱛᱟᱞᱟᱭᱮᱱᱟ ᱪᱤᱠᱟᱹᱛᱮ? ᱟᱨ ᱱᱤᱛᱚᱜ ᱚᱱᱟ ᱩᱱᱤ ᱵᱚᱸᱜᱟ ᱛᱟᱞᱟᱭᱮᱱᱟᱭ, ᱢᱮᱱᱠᱷᱟᱱ ᱚᱱᱟ ᱨᱮᱭᱟᱜ ᱤᱯᱷᱮᱠᱴ ᱟᱵᱚ ᱟᱹᱫᱤᱵᱟᱹᱥᱤ ᱥᱮ ᱟᱹᱫᱤᱵᱟᱹᱥᱤ ᱢᱚᱦᱤᱞᱟ ᱥᱮ ᱟᱹᱫᱤᱵᱟᱹᱥᱤ ᱥᱚᱢᱟᱡᱽ ᱨᱮ ᱪᱮᱫ ᱤᱯᱷᱮᱠᱴ ᱯᱟᱲᱟᱜ ᱠᱟᱱᱟ? ᱤᱯᱷᱮᱠᱴ ᱫᱚ ᱱᱚᱣᱟ ᱜᱮ ᱦᱩᱭᱩᱜᱼᱟ ᱡᱮ ᱡᱟᱦᱟᱸᱭ ᱜᱮ ᱥᱚᱢᱟᱡᱽ ᱨᱮ ᱱᱟᱦᱟᱪᱟᱨᱟᱭ, ᱱᱚᱝᱠᱟᱱ ᱥᱚᱵᱷᱭᱚ ᱥᱚᱢᱟᱡᱽ ᱨᱮ ᱱᱤᱛᱚᱜ ᱫᱚ ᱟᱵᱚ ᱵᱟᱵᱚᱱ ᱵᱟᱨᱫᱟᱥᱟ᱾ ᱩᱱᱤ ᱟᱵᱚ ᱛᱟᱞᱟᱨᱮ ᱵᱟᱹᱱᱩᱭᱟ, ᱵᱚᱸᱜᱟ ᱛᱟᱞᱟᱭᱮᱱᱟ, ᱩᱱᱤ ᱫᱚ ᱟᱭᱟᱜ ᱠᱟᱹᱢᱤ ᱜᱩᱱᱟᱹᱜ ᱛᱮ ᱟᱵᱚ ᱠᱟᱹᱢᱤ ᱠᱟᱨᱚᱱ ᱛᱮ ᱩᱱᱤ ᱫᱚ ᱚᱱᱠᱟ ᱵᱟᱹᱲᱤᱡ ᱠᱟᱹᱢᱤ ᱠᱟᱨᱚᱱ ᱛᱮ ᱩᱱᱤ ᱵᱚᱸᱜᱟ ᱛᱟᱞᱟᱭᱮᱱᱟ᱾ ᱤᱥᱞᱤᱭᱮ ᱠᱤ ᱟᱵᱮᱱ ᱵᱮᱱ ᱧᱮᱞᱮᱜᱼᱟ, ᱡᱟᱦᱟᱸᱭ ᱱᱚᱣᱟ ᱥᱚᱵᱷᱭᱚ ᱥᱚᱢᱟᱡᱽ ᱨᱮ ᱟᱵᱚ ᱫᱚ ᱜᱟᱹᱭ ᱰᱟᱝᱨᱟ ᱡᱩᱜᱽ ᱞᱮᱠᱟᱱ ᱛᱟᱵᱚᱱ ᱵᱟᱝ ᱠᱟᱱᱟ, ᱢᱤᱫᱴᱮᱱ ᱢᱟᱹᱱᱢᱤ ᱠᱟᱱᱟ ᱵᱚᱱ᱾ ᱩᱱᱠᱩᱣᱟᱜ ᱢᱤᱫᱴᱮᱱ ᱵᱮᱣᱦᱟᱨ ᱢᱮᱱᱟᱜᱼᱟ, ᱢᱤᱫᱴᱮᱱ ᱡᱤᱭᱚᱱ ᱨᱮᱱᱟᱜ ᱥᱤᱞᱮᱵᱟᱥ ᱢᱮᱱᱟᱜᱼᱟ, ᱛᱤᱱ ᱚᱠᱛᱮ ᱨᱮ ᱪᱮᱫ ᱤᱧ ᱪᱤᱠᱟᱹᱭᱟ ᱢᱮᱱᱛᱮ᱾ ᱟᱫᱚ ᱟᱵᱮᱱ ᱡᱟᱦᱟᱸᱭ ᱪᱟᱞᱟᱣ ᱠᱟᱛᱮ ᱩᱱᱤ ᱥᱚᱸᱜᱮ ᱪᱟᱞᱟᱣ ᱠᱟᱛᱮ ᱦᱚᱴᱚᱜ ᱵᱮᱱ ᱞᱤᱸᱵᱩᱜᱮᱭᱟ, ᱢᱚᱪᱟ ᱨᱮ ᱠᱤᱪᱨᱤᱡ ᱵᱮᱱ ᱛᱩᱵᱟᱹᱜ ᱟᱭᱟ ᱟᱨ ᱵᱮᱱ ᱩᱱᱤ ᱟᱣᱟᱡᱽ ᱵᱮᱱ ᱵᱚᱱᱫᱟ, ᱛᱚ ᱮᱸᱰᱮᱠᱷᱟᱱ ᱥᱚᱢᱟᱡᱽ ᱫᱚᱠᱚ ᱟᱸᱡᱚᱢ ᱜᱮᱭᱟ᱾ ᱛᱚ ᱩᱱᱤ ᱛᱤᱦᱤᱧ ᱟᱵᱚ ᱴᱷᱮᱱ ᱵᱚᱸᱜᱟ ᱛᱟᱞᱟᱣ ᱠᱟᱱᱟ, ᱱᱚᱣᱟ ᱫᱚ ᱩᱱᱤ ᱢᱚᱵ ᱞᱤᱧᱪᱤᱝ ᱠᱚ ᱢᱮᱱᱮᱜᱼᱟ, ᱢᱮᱱᱠᱷᱟᱱ ᱩᱱᱤ ᱫᱚ ᱥᱟᱢᱟᱝ ᱨᱮᱦᱚᱸ ᱜᱚᱡ ᱞᱮᱱ ᱨᱮᱦᱚᱸ ᱡᱟᱦᱟᱱ ᱯᱟᱯ ᱫᱚ ᱟᱵᱚ ᱛᱟᱞᱟᱨᱮ ᱵᱟᱝ ᱯᱟᱲᱟᱣ ᱠᱚᱜᱼᱟ᱾ ᱪᱮᱫᱟᱜ ᱡᱮ ᱩᱱᱤ ᱫᱚ ᱢᱟᱱᱣᱟ ᱞᱮᱠᱟ ᱫᱚ ᱵᱟᱝ, ᱩᱱᱤ ᱫᱚ ᱡᱟᱱᱣᱟᱨ ᱞᱮᱠᱟᱱᱟᱜ ᱵᱮᱵᱚᱦᱟᱨ ᱠᱟᱱ ᱛᱟᱭᱟ᱾ ᱢᱮᱱᱠᱷᱟᱱ ᱱᱚᱰᱮ ᱥᱟᱣᱟᱞ ᱨᱟᱠᱟᱵᱚᱜᱼᱟ, ᱠᱤᱱᱛᱩ ᱟᱹᱫᱤᱵᱟᱹᱥᱤ ᱪᱮᱛᱟᱱ ᱨᱮ ᱱᱤᱝᱠᱟᱹ ᱱᱟᱦᱟᱪᱟᱨ ᱦᱩᱭᱩᱜ ᱠᱟᱱᱟ ᱟᱨ ᱟᱭᱢᱟ ᱧᱮᱞᱚᱜ ᱠᱟᱱᱟ᱾ ᱢᱮᱱᱠᱷᱟᱱ ᱱᱚᱰᱮ ᱟᱯᱮ ᱥᱚᱨᱠᱟᱨ ᱛᱤᱱᱟᱹᱜ ᱜᱚᱲᱚ ᱟᱵᱚᱱ ᱠᱟᱱᱟᱭ? ᱥᱚᱨᱠᱟᱨᱟᱜ ᱜᱚᱲᱚ ᱵᱮᱱ ᱧᱮᱞ ᱞᱮᱠᱷᱟᱱ ᱱᱚᱰᱮ ᱦᱮᱡ ᱟᱠᱟᱱᱟᱭ, ᱩᱞᱴᱟᱹ ᱜᱮ ᱱᱚᱰᱮ ᱢᱟ ᱧᱮᱞᱚᱜ ᱠᱟᱱ ᱫᱚ᱾ ᱟᱪᱪᱷᱟ, ᱩᱞᱴᱟᱹ ᱡᱟᱦᱟᱸᱭ ᱵᱟᱹᱲᱤᱡ ᱠᱮᱫᱟ, ᱦᱮᱸ, ᱩᱱᱤ ᱜᱮ ᱟᱨᱦᱚᱸ ᱯᱨᱟᱭᱤᱡᱽ ᱠᱚ ᱮᱢᱟᱭ ᱠᱟᱱᱟ, ᱢᱤᱫ ᱦᱤᱥᱟᱹᱵ ᱛᱮᱫᱚ ᱯᱨᱳᱛᱥᱟᱦᱚᱱᱮᱫ ᱠᱚᱣᱟᱭ᱾ ᱟᱫᱚ ᱮᱸᱰᱮᱠᱷᱟᱱ ᱟᱵᱚ ᱫᱚ ᱪᱮᱠᱟ ᱞᱮᱠᱟᱛᱮ, ᱪᱤᱠᱟᱛᱮ ᱟᱵᱚᱣᱟᱜ ᱥᱚᱢᱟᱡᱽ ᱨᱮᱱᱟᱜ ᱤᱡᱽᱡᱚᱛ ᱟᱨ ᱢᱟᱱ ᱥᱚᱢᱢᱟᱱ ᱫᱚ ᱵᱟᱧᱪᱟᱜᱼᱟ? ᱟᱵᱚᱣᱟᱜ ᱢᱟᱴᱤ, ᱟᱵᱚᱣᱟᱜ ᱵᱮᱴᱤ, ᱟᱵᱚᱣᱟᱜ ᱱᱮᱪᱟᱨ ᱥᱮ ᱟᱵᱚᱣᱟᱜ ᱱᱚᱣᱟ ᱥᱟᱱᱛᱟᱞ ᱥᱚᱢᱟᱡᱽ ᱨᱮᱱᱟᱜ ᱟᱹᱨᱤᱪᱟᱹᱞᱤ ᱪᱤᱠᱟᱛᱮ ᱵᱟᱧᱪᱟᱜᱼᱟ? ᱱᱚᱝᱠᱟ ᱜᱮ ᱩᱱᱠᱩ ᱢᱟ ᱟᱨ ᱯᱨᱳᱛᱥᱟᱦᱚᱱ ᱠᱚ ᱧᱟᱢᱮᱜᱼᱟ᱾ ᱡᱟᱦᱟᱸᱭ ᱵᱟᱹᱲᱤᱡ ᱠᱚ ᱠᱟᱹᱢᱤᱭᱮᱜᱼᱟ, ᱥᱚᱨᱠᱟᱨ ᱢᱚᱵ ᱞᱤᱧᱪᱤᱝ ᱨᱮᱱᱟᱜ ᱧᱩᱛᱩᱢ ᱛᱮ ᱩᱱᱤ ᱥᱚᱨᱠᱟᱨ ᱱᱚᱠᱨᱤ ᱦᱚᱸᱭ ᱮᱢᱟᱣᱟᱭ ᱠᱟᱱᱟ, ᱯᱚᱭᱥᱟ ᱦᱚᱸᱭ ᱮᱢᱟᱣᱟᱠᱚ ᱠᱟᱱᱟ, ᱟᱨ ᱯᱨᱚᱥᱟᱥᱚᱱᱤᱠ ᱫᱟᱲᱮ ᱦᱚᱸᱠᱚ ᱧᱟᱢᱮᱜᱼᱟ᱾ ᱟᱨ ᱟᱵᱚᱨᱮᱱ ᱡᱟᱦᱟᱸᱭ ᱱᱟᱦᱟᱜ ᱚᱱᱟ ᱵᱟᱧᱪᱟᱣ ᱨᱮ ᱟᱠᱚᱣᱟᱜ ᱤᱡᱽᱡᱚᱛ ᱵᱟᱧᱪᱟᱣ ᱞᱟᱹᱜᱤᱫ ᱠᱚ ᱠᱩᱨᱩᱢᱩᱴᱩ ᱠᱟᱜᱼᱟ, ᱩᱱᱠᱩ ᱡᱮᱞᱮ ᱠᱩᱞ ᱠᱟᱜ ᱠᱚᱣᱟ᱾ ᱱᱚᱣᱟ ᱫᱚ ᱟᱹᱰᱤ ᱜᱟᱞᱟᱛ ᱮ ᱠᱟᱹᱢᱤ ᱟᱠᱟᱫᱟ ᱥᱚᱨᱠᱟᱨ᱾ ᱱᱚᱣᱟ ᱨᱮ ᱟᱞᱮ ᱞᱮ ᱢᱮᱱᱟ ᱯᱩᱨᱟᱹ ᱥᱚᱢᱯᱩᱨᱱ ᱥᱚᱢᱟᱡᱽ ᱥᱮᱫ ᱠᱷᱚᱱ, ᱛᱮᱦᱮᱧ ᱜᱤᱨᱤᱰᱤ, ᱵᱳᱠᱟᱨᱳ, ᱫᱷᱟᱱᱵᱟᱫᱽ, ᱦᱟᱡᱟᱨᱤᱵᱟᱜᱽ ᱥᱮ ᱟᱨ ᱮᱢᱟᱱ ᱮᱴᱟᱜ ᱰᱤᱥᱴᱨᱤᱠᱴ ᱠᱚᱨᱮᱱ ᱠᱚ ᱦᱮᱡ ᱟᱠᱟᱱᱟ, ᱛᱮᱦᱮᱧ ᱟᱵᱚᱣᱟᱜ ᱥᱳᱥᱟᱞ ᱥᱤᱥᱴᱮᱢ ᱠᱷᱚᱱ ᱢᱤᱫᱴᱮᱱ ᱯᱨᱚᱥᱛᱟᱵ ᱠᱚ ᱯᱟᱥ ᱮᱫ ᱠᱟᱱᱟ ᱡᱮ ᱢᱟᱹᱡᱷᱤ ᱥᱤᱥᱴᱮᱢ ᱛᱮ ᱟᱵᱚ ᱵᱚᱱ ᱜᱟᱭᱤᱰ ᱦᱚᱲ ᱠᱟᱱᱟ, ᱟᱨ ᱚᱱᱟ ᱜᱟᱭᱤᱰ ᱛᱮ ᱩᱱᱠᱩ ᱢᱟᱹᱡᱷᱤ ᱥᱤᱥᱴᱮᱢ ᱢᱤᱫᱴᱮᱱ ᱠᱚ ᱥᱚᱢᱟᱡᱽ ᱨᱮᱱᱟᱜ ᱠᱚ ᱱᱮᱛᱨᱤᱛᱵᱚᱭᱟ, ᱩᱱᱠᱩ ᱛᱟᱭᱚᱢ ᱨᱮ ᱟᱞᱮ ᱞᱮ ᱛᱟᱦᱮᱱᱟ, ᱟᱵᱚ ᱠᱚᱵᱚᱱ ᱛᱟᱦᱮᱱᱟ᱾ ᱟᱨ ᱢᱤᱫᱴᱮᱱ ᱥᱚᱨᱠᱟᱨ ᱴᱷᱮᱱ ᱵᱚᱱ ᱢᱮᱛᱟᱭᱟ ᱱᱚᱝᱠᱟᱱᱟᱜ ᱢᱚᱵ ᱞᱤᱧᱪᱤᱝ ᱧᱩᱛᱩᱢ ᱮᱢ ᱠᱟᱛᱮ ᱵᱟᱹᱲᱤᱡ ᱠᱚ ᱵᱟᱧᱪᱟᱣ ᱠᱚ ᱞᱟᱹᱜᱤᱫ ᱟᱞᱚᱢ ᱠᱩᱨᱩᱢᱩᱴᱩᱭᱟ, ᱟᱨ ᱡᱟᱦᱟᱸ ᱢᱚᱵ ᱞᱤᱧᱪᱤᱝ ᱡᱟᱦᱟᱸ ᱢᱮᱱ ᱠᱟᱛᱮ ᱡᱟᱦᱟᱸ ᱥᱚᱨᱠᱟᱨ ᱥᱮᱫ ᱠᱷᱚᱱ ᱜᱚᱲᱚ ᱜᱚᱯᱚᱲᱚᱢ ᱮᱢ ᱠᱟᱣᱫᱮ ᱛᱩᱨᱟᱹᱱᱛ ᱥᱛᱷᱟᱜᱤᱛ ᱠᱟᱛᱮ ᱯᱩᱱᱟᱦ ᱡᱟᱸᱪ ᱠᱟᱛᱮ ᱥᱚᱢᱟᱡᱽ ᱛᱟᱞᱟᱨᱮ ᱦᱤᱡᱩᱜᱼᱟ, ᱟᱨ ᱡᱟᱦᱟᱸᱭ ᱟᱵᱚᱨᱮᱱ ᱵᱤᱴᱤ ᱥᱚᱸᱜᱮ ᱡᱟᱦᱟᱸ ᱜᱷᱚᱴᱱᱟ ᱦᱩᱭ ᱠᱟᱱᱟ ᱩᱱᱤ ᱴᱷᱮᱱ ᱪᱟᱞᱟᱣ ᱠᱟᱛᱮ ᱟᱨᱦᱚᱸ ᱜᱨᱟᱣᱩᱱᱰ ᱨᱤᱯᱳᱨᱴ ᱦᱟᱛᱟᱣ ᱠᱟᱛᱮ ᱚᱸᱰᱮ ᱨᱮᱱ ᱢᱟᱹᱡᱷᱤ ᱠᱚ, ᱢᱟᱯᱟᱧᱡᱤ ᱠᱚ ᱟᱨ ᱚᱸᱰᱮ ᱨᱮᱱ ᱦᱚᱲ ᱠᱚ, ᱥᱚᱢᱟᱡᱽ ᱨᱮᱱ ᱫᱚᱨᱚᱫᱤᱭᱟᱹ ᱠᱚ ᱥᱚᱸᱜᱮ ᱫᱩᱲᱩᱵ ᱠᱟᱛᱮ ᱯᱩᱱᱚᱨᱵᱤᱪᱟᱨ ᱠᱟᱛᱮ ᱡᱚ ᱱᱮᱭᱟᱭ ᱧᱟᱢ ᱡᱟᱹᱨᱩᱲ ᱠᱟᱱᱟ ᱯᱤᱲᱤᱛᱟ, ᱩᱱᱤ ᱥᱚᱸᱜᱮ ᱦᱚᱸ ᱱᱮᱭᱟᱭ ᱦᱩᱭᱩᱜ ᱢᱟ᱾ ᱟᱪᱪᱷᱟ, ᱡᱮᱞᱮᱠᱟ ᱢᱮᱱ ᱠᱮᱫᱟ, ᱡᱟᱦᱟᱸᱭ ᱫᱩᱥᱠᱚᱨᱚᱢ ᱞᱟᱹᱜᱤᱫ ᱪᱮᱥᱴᱟ ᱠᱮᱫᱟ, ᱩᱱᱤᱜᱮ ᱯᱨᱟᱭᱤᱡᱽ ᱠᱚ ᱮᱢ ᱟᱠᱟᱫᱮᱭᱟ᱾ ᱟᱫᱚ ᱯᱨᱟᱭᱤᱡᱽ ᱫᱚ ᱪᱮᱫ ᱠᱚ ᱮᱢ ᱟᱠᱟᱫᱮᱭᱟ ᱟᱨ ᱚᱠᱚᱭ ᱠᱚᱠᱚ ᱮᱢ ᱟᱠᱟᱫᱮᱭᱟ? ᱥᱳᱥᱟᱞ ᱢᱤᱰᱤᱭᱟ ᱞᱮᱠᱟᱛᱮ, ᱯᱮᱯᱟᱨ ᱯᱚᱛᱨᱤᱠᱟ ᱞᱮᱠᱟᱛᱮ ᱵᱟᱲᱟᱭ ᱧᱟᱢᱚᱜ ᱠᱟᱱᱟ, ᱱᱚᱣᱟ ᱨᱟᱡᱽ ᱨᱮᱱ ᱥᱣᱟᱥᱛᱷ ᱢᱚᱱᱛᱨᱤ ᱡᱟᱦᱟᱸᱭ ᱫᱚ ᱤᱨᱯᱷᱟᱱ ᱟᱱᱥᱟᱨᱤ ᱠᱟᱱᱟᱭ, ᱦᱮᱸ, ᱩᱱᱤ ᱫᱚᱭ ᱦᱮᱡ ᱮᱱᱟᱭ ᱟᱨ ᱵᱤᱱᱟᱹ ᱜᱨᱟᱣᱩᱱᱰ ᱨᱤᱭᱟᱞᱤᱴᱤ ᱛᱮ ᱩᱱᱤ ᱫᱚᱭ ᱮᱢᱟ ᱠᱟᱣᱫᱮᱭᱟ ᱟᱨ ᱢᱚᱵ ᱞᱤᱧᱪᱤᱝ ᱨᱮᱱᱟᱜ ᱠᱟᱛᱷᱟᱭ ᱢᱮᱛᱟᱣᱟᱜ ᱠᱟᱱᱟ᱾ ᱟᱫᱚ ᱱᱚᱣᱟ ᱫᱚ ᱵᱟᱥᱛᱚᱵ ᱨᱮ ᱚᱱᱠᱟ ᱫᱚ ᱵᱟᱝ ᱦᱩᱭ ᱠᱟᱱᱟ᱾ ᱦᱮᱸ, ᱩᱱᱤ ᱚᱠᱟᱨᱮ ᱠᱟᱰᱨᱩᱠᱩᱴᱟ ᱟᱛᱳ ᱨᱮ ᱪᱟᱞᱟᱣ ᱟᱠᱟᱱᱟᱭ, ᱡᱟᱦᱟᱸᱭ ᱟᱛᱳ ᱨᱮ ᱪᱟᱞᱟᱣ ᱠᱟᱛᱮ ᱟᱵᱮᱱ ᱜᱷᱚᱴᱱᱟ ᱵᱮᱱ ᱮᱢᱟ ᱟᱨ ᱚᱱᱟ ᱨᱮᱜᱮ ᱯᱨᱟᱭᱤᱡᱽ ᱮ ᱮᱢᱟᱣᱟᱭ ᱠᱟᱱᱟ᱾ ᱛᱚ ᱤᱨᱯᱷᱟᱱ ᱟᱱᱥᱟᱨᱤ ᱫᱚ ᱱᱚᱣᱟ ᱪᱷᱮᱛᱨᱚ ᱨᱮ ᱟᱨ ᱱᱚᱰᱮ ᱨᱮᱱ ᱟᱹᱫᱤᱵᱟᱹᱥᱤ ᱠᱚᱣᱟᱜ ᱵᱮᱵᱚᱥᱛᱷᱟ ᱦᱚᱸ ᱵᱟᱭ ᱵᱟᱲᱟᱭᱟ ᱟᱨ ᱜᱷᱚᱴᱱᱟ ᱵᱟᱠᱷᱨᱟ ᱛᱮᱦᱚᱸ ᱵᱟᱭ ᱵᱟᱲᱟᱭᱟ᱾ ᱩᱱᱤ ᱫᱚ ᱢᱚᱱᱛᱨᱤ ᱨᱮᱱᱟᱜ ᱡᱟᱦᱟᱸ ᱯᱟᱣᱟᱨ ᱠᱟᱱᱟ ᱚᱱᱟᱭ ᱚᱱᱟᱭ ᱫᱩᱨᱩᱯᱭᱳᱜᱽ ᱠᱮᱫᱟ᱾ ᱟᱨ ᱱᱚᱣᱟ ᱫᱚ ᱟᱹᱰᱤ ᱪᱤᱱᱛᱟ ᱨᱮᱱᱟᱜ ᱵᱤᱥᱚᱭ ᱠᱟᱱᱟ᱾ ᱟᱹᱞᱤᱧ ᱞᱤᱧ ᱢᱮᱱᱟᱹᱧ, ᱥᱚᱨᱠᱟᱨ ᱡᱟᱦᱟᱸᱭ ᱨᱮᱱ ᱜᱮ ᱛᱟᱦᱮᱱᱟᱭ, ᱥᱚᱨᱠᱟᱨ ᱫᱚ ᱡᱚᱛᱚ ᱡᱟᱦᱟᱸᱭ ᱨᱟᱡᱽᱵᱟᱥᱤ ᱨᱮᱱ ᱠᱟᱱᱟ, ᱡᱚᱛᱚ ᱦᱚᱲ ᱯᱨᱚᱛᱤ ᱨᱮ ᱩᱱᱤ ᱫᱚ ᱢᱤᱫ ᱞᱮᱠᱟ ᱜᱮ ᱨᱮᱥᱯᱚᱱᱥᱤᱵᱤᱞᱤᱴᱤ ᱛᱟᱦᱮᱱ ᱛᱟᱭᱟ, ᱢᱤᱫ ᱞᱮᱠᱟ ᱡᱤᱢᱢᱮᱣᱟᱨᱤ ᱛᱟᱦᱮᱱ ᱛᱟᱭᱟ᱾ ᱢᱮᱱᱠᱷᱟᱱ ᱱᱚᱰᱮ ᱦᱮᱡ ᱠᱟᱛᱮ ᱡᱚᱞᱦᱟᱠᱚᱨᱚᱱ ᱥᱮ ᱢᱩᱥᱞᱤᱢᱠᱚᱨᱚᱱ ᱨᱮ ᱥᱮ ᱛᱩᱥᱴᱤᱠᱚᱨᱚᱱ ᱨᱮ ᱟᱭᱟᱜ ᱵᱷᱩᱢᱤᱠᱟᱭ ᱱᱤᱵᱷᱟᱣ ᱠᱮᱫᱟ᱾ ᱟᱨ ᱠᱟᱹᱦᱤ ᱱᱟ ᱠᱟᱹᱦᱤ ᱟᱭᱟᱜ ᱠᱟᱹᱱᱩᱱ ᱮᱢ ᱠᱟᱛᱮ ᱟᱵᱚ ᱟᱹᱫᱤᱵᱟᱹᱥᱤ ᱵᱚᱭᱦᱟ ᱠᱚ ᱱᱚᱣᱟ ᱟᱯᱱᱟᱨᱟᱜ, ᱪᱮᱫ ᱠᱚ ᱢᱮᱱᱟ, ᱦᱚᱠ ᱟᱭᱫᱟᱹᱨᱤ ᱠᱷᱚᱱ ᱩᱱᱤᱭᱮ ᱟᱵᱚ ᱫᱟᱵᱟᱣ ᱵᱚᱱ ᱞᱟᱹᱜᱤᱫ ᱮ ᱠᱩᱨᱩᱢᱩᱴᱩ ᱟᱠᱟᱫᱟ᱾ ᱟᱪᱪᱷᱟ, ᱡᱮᱞᱮᱠᱟ ᱧᱮᱞ ᱧᱟᱢᱚᱜ ᱠᱟᱱᱟ, ᱡᱟᱦᱟᱸ ᱤᱨᱯᱷᱟᱱ ᱟᱱᱥᱟᱨᱤ, ᱩᱱᱤ ᱢᱤᱫ JMM ᱠᱷᱚᱡ ᱠᱟᱱᱟᱭ, JMM party ᱠᱷᱚᱡ ᱠᱟᱱᱟᱭ, ᱢᱮᱱᱠᱷᱟᱱ ᱱᱤᱛᱚᱜ JMM party ᱠᱚ ᱟᱯᱮ ᱱᱤᱛᱚᱜ ᱫᱷᱟᱹᱵᱤᱡ ᱚᱠᱚᱭ ᱱᱮᱛᱟ ᱠᱚ ᱟᱯᱮ ᱠᱚ ᱥᱟᱯᱳᱨᱴ ᱠᱟᱜ ᱯᱮᱭᱟ ᱥᱮ ᱵᱟᱝ? ᱢᱤᱫᱴᱮᱱ ᱦᱚᱸ ᱵᱟᱝ᱾ ᱱᱤᱛ ᱦᱟᱹᱵᱤᱡ ᱛᱮᱫᱚ ᱵᱟᱝ ᱧᱮᱞ ᱧᱟᱢᱚᱜ ᱠᱟᱱᱟ᱾ ᱟᱫᱚ ᱚᱱᱟ ᱜᱮᱞᱤᱧ ᱢᱮᱱ ᱠᱮᱭᱟ ᱱᱚᱣᱟ ᱵᱟᱭᱴᱷᱚᱠ ᱠᱮ ᱢᱟᱫᱽᱫᱷᱚᱢ ᱛᱮ, ᱡᱮ ᱡᱟᱦᱟᱱ ᱯᱟᱨᱴᱤ ᱨᱮᱜᱮ ᱟᱵᱚ ᱵᱚᱱ ᱛᱟᱦᱮᱱ ᱢᱟ, ᱚᱱᱟ ᱫᱚ ᱠᱳᱭ ᱟᱯᱚᱛᱛᱤ ᱵᱟᱹᱱᱩᱜᱼᱟ᱾ ᱢᱮᱱᱠᱷᱟᱱ ᱡᱟᱵ ᱟᱵᱚᱣᱟᱜ ᱥᱚᱢᱟᱡᱽ ᱨᱮᱜᱮ ᱱᱮᱭᱟᱭ ᱵᱟᱭ ᱧᱟᱢᱚᱜᱼᱟ, ᱮᱸᱰᱮᱠᱷᱟᱱ ᱯᱟᱨᱴᱤ ᱠᱟᱛᱮᱢ ᱪᱤᱠᱟᱹᱭᱟ? ᱥᱚᱢᱟᱡᱽ ᱠᱟᱛᱮᱢ ᱪᱤᱠᱟᱹᱭᱟ, ᱡᱟᱵ ᱥᱚᱢᱟᱡᱽ ᱜᱮ ᱱᱮᱭᱟᱭ ᱵᱟᱭ ᱛᱟᱦᱮᱱᱚᱜᱼᱟ? ᱟᱫᱚ ᱚᱱᱟ ᱠᱷᱟᱹᱛᱤᱨ ᱛᱮᱞᱤᱧ ᱢᱮᱱᱟᱹᱧ, ᱛᱤᱱᱟᱹᱜ ᱜᱮ ᱡᱟᱦᱟᱸ JMM party ᱥᱮ ᱡᱟᱦᱟᱱ ᱯᱟᱨᱴᱤ ᱨᱮᱱ ᱜᱮ ᱢᱮᱱᱟᱜ ᱟᱠᱟᱫ ᱠᱚᱣᱟ, ᱱᱤᱛᱚᱜ ᱫᱚ ᱥᱟᱢᱟᱡᱤᱠ ᱫᱟᱭᱤᱛᱛᱚ ᱱᱤᱵᱷᱟᱣ ᱛᱩᱞᱩᱡ ᱟᱹᱞᱤᱧ ᱡᱟᱦᱟᱸ ᱨᱮ ᱟᱹᱞᱤᱧᱟᱜ ᱯᱚᱦᱚᱸᱪ ᱢᱮᱱᱟᱜᱼᱟ, ᱟᱹᱞᱤᱧ ᱞᱤᱧ ᱱᱤᱵᱷᱟᱣᱮᱫ ᱠᱟᱱᱟ᱾ ᱛᱚ JMM ᱨᱮᱱ ᱡᱟᱦᱟᱸᱭ ᱠᱟᱨᱡᱚᱠᱚᱨᱛᱟ ᱢᱮᱱᱟᱜ ᱠᱚ, ᱩᱱᱠᱩ ᱟᱠᱚᱣᱟᱜ ᱠᱟᱹᱢᱤ ᱠᱚ ᱱᱤᱵᱷᱟᱣ ᱢᱟ, ᱥᱮ ᱡᱟᱦᱟᱸᱭᱴᱟᱜ ᱜᱮ ᱡᱟᱦᱟᱸ ᱞᱮᱠᱟ ᱯᱚᱦᱚᱸᱪ ᱢᱮᱱᱟᱜᱼᱟ, ᱟᱨ ᱱᱩᱠᱩ ᱡᱮᱞ ᱠᱚ ᱪᱟᱞᱟᱣ ᱟᱠᱟᱱ, ᱱᱩᱠᱩ ᱠᱚ ᱡᱮᱢᱚᱱ ᱱᱮᱭᱟᱭ ᱠᱚ ᱧᱟᱢ, ᱟᱨ ᱠᱷᱟᱥ ᱠᱟᱛᱮ ᱡᱟᱦᱟᱸᱭ ᱥᱚᱸᱜᱮ ᱫᱩᱥᱠᱚᱨᱢ ᱥᱮ ᱨᱮᱯ ᱞᱟᱹᱜᱤᱫ ᱠᱚ ᱠᱳᱥᱤᱥ ᱟᱠᱟᱫᱟ, ᱩᱱᱤᱭᱟᱜ ᱦᱚᱸ, ᱩᱱᱤ ᱦᱚᱸ ᱱᱮᱭᱟᱭ ᱧᱟᱢ, ᱱᱚᱣᱟ ᱟᱞᱮ ᱥᱚᱨᱠᱟᱨ ᱴᱷᱮᱱ ᱠᱷᱚᱱ ᱞᱮ ᱟᱥᱚᱜ ᱠᱟᱱᱟ᱾ ᱟᱨ ᱱᱚᱣᱟ ᱨᱟᱡᱽ ᱨᱮᱱ ᱥᱤᱨᱟᱹ ᱢᱚᱱᱛᱨᱤ ᱥᱟᱱᱛᱟᱲ ᱠᱟᱱᱟᱭ᱾ ᱦᱮᱸ, ᱥᱟᱱᱛᱟᱲ ᱠᱟᱱᱟᱭ ᱢᱮᱱᱛᱮᱜᱮ ᱚᱱᱟ ᱠᱩᱨᱥᱤ ᱨᱮ ᱫᱩᱲᱩᱵ ᱟᱠᱟᱱᱟᱭ᱾ ᱟᱨ ᱩᱱᱤ ᱠᱷᱚᱱ ᱦᱚᱸ ᱟᱞᱮ ᱱᱚᱣᱟ ᱠᱷᱮᱨᱣᱟᱞ ᱱᱤᱭᱩᱡᱽ ᱠᱮ ᱢᱟᱫᱽᱫᱷᱚᱢ ᱛᱮᱞᱮ ᱟᱨᱫᱟᱥᱮᱫ ᱠᱟᱱᱟ, ᱡᱮᱢᱚᱱ ᱟᱵᱚᱣᱟᱜ ᱥᱚᱢᱟᱡᱽ ᱨᱮ ᱦᱟᱯᱮᱱ ᱫᱤᱱ ᱨᱮ ᱱᱚᱝᱠᱟ ᱜᱮ ᱜᱷᱚᱴᱱᱟ ᱜᱷᱟᱴᱟᱜ ᱠᱟᱱᱟ᱾ ᱟᱨ ᱪᱮᱫ ᱠᱟᱛᱷᱟ ᱠᱟᱱᱟ ᱡᱮ ᱢᱩᱥᱚᱞᱢᱟᱱ ᱥᱚᱸᱜᱮ ᱜᱮ ᱟᱵᱚᱣᱟᱜ ᱱᱚᱝᱠᱟ ᱦᱟᱢᱮᱥᱟ ᱱᱚᱝᱠᱟ ᱠᱚ ᱱᱟᱦᱟᱪᱟᱨ ᱠᱚ ᱠᱟᱹᱢᱤᱭᱮᱫᱼᱟ? ᱟᱨ ᱫᱚᱥᱟᱨ ᱠᱟᱛᱷᱟᱧ ᱢᱮᱱᱟᱹᱧ, ᱡᱟᱵᱜᱤ ᱱᱚᱝᱠᱟ ᱢᱩᱥᱞᱟᱹ ᱟᱨ ᱥᱟᱱᱛᱟᱲ ᱛᱟᱞᱟᱨᱮ ᱦᱩᱭᱩᱜ ᱠᱟᱱᱟ, ᱛᱚ ᱟᱵᱚᱨᱮᱱ ᱥᱚᱨᱠᱟᱨ ᱫᱚ ᱥᱚᱨᱮᱱ ᱥᱚᱨᱠᱟᱨᱮ ᱡᱟᱹᱯᱤᱫᱮᱫ ᱠᱟᱱᱟ᱾ ᱱᱚᱣᱟ ᱜᱮ ᱟᱹᱰᱤ ᱪᱤᱱᱛᱟ ᱨᱮᱱᱟᱜ ᱵᱤᱥᱚᱭ ᱫᱚ ᱠᱟᱱᱟ᱾ ᱟᱜᱟᱨ ᱱᱚᱝᱠᱟ ᱜᱮ ᱡᱟᱹᱯᱤᱫ ᱛᱷᱤᱨ ᱛᱟᱦᱮᱱᱟ, ᱢᱮᱱᱠᱷᱟᱱ ᱦᱟᱯᱮᱱ ᱫᱤᱱ ᱨᱮ ᱟᱹᱰᱤ ᱩᱥᱟᱹᱨᱟ ᱥᱟᱱᱛᱟᱲ ᱥᱚᱢᱟᱡᱽ ᱦᱚᱸ ᱥᱟᱢᱟᱡᱤᱠ ᱨᱩᱯ ᱛᱮ ᱮᱠᱥᱮᱱ ᱠᱚ ᱦᱟᱛᱟᱣᱟ ᱟᱨ ᱩᱱᱤ ᱥᱚᱨᱠᱟᱨᱮ ᱡᱟᱹᱯᱤᱫ ᱟᱠᱟᱫ ᱮᱵᱷᱮᱱ ᱞᱟᱹᱜᱤᱫ ᱦᱚᱸᱠᱚ ᱠᱩᱨᱩᱢᱩᱴᱩᱭᱟ᱾ ᱟᱪᱪᱷᱟ, ᱡᱮᱞᱮᱠᱟ ᱧᱮᱞᱚᱜ ᱠᱟᱱᱟ ᱠᱤ ᱟᱹᱫᱤᱵᱟᱹᱥᱤ ᱢᱮᱱᱛᱮ ᱥᱚᱨᱠᱟᱨ ᱵᱮᱱᱟᱜ ᱠᱟᱱᱟ, ᱱᱚᱣᱟ ᱢᱟ ᱴᱷᱤᱠ ᱜᱮᱭᱟ, ᱞᱮᱠᱤᱱ ᱟᱹᱫᱤᱵᱟᱹᱥᱤ ᱠᱚᱣᱟᱜ ᱦᱤᱛ ᱨᱮ ᱵᱟᱭ ᱠᱟᱹᱢᱤᱭᱮᱫᱟ, ᱡᱚᱞᱦᱟ ᱠᱚᱣᱟᱜ ᱦᱤᱛ ᱨᱮ ᱠᱟᱹᱢᱤᱭᱮᱫᱟ᱾ ᱛᱚ ᱪᱮᱫ ᱡᱟᱦᱟᱸ ᱦᱮᱢᱚᱱᱛ ᱥᱚᱨᱠᱟᱨ ᱪᱮᱫ ᱡᱚᱞᱦᱟ ᱜᱮᱠᱚ ᱵᱮᱱᱟᱣᱮ ᱠᱟᱱᱟ ᱥᱚᱨᱠᱟᱨ ᱥᱮ ᱪᱮᱫ ᱞᱮᱠᱟ ᱦᱟᱸᱜ? ᱚᱱᱟᱞᱤᱧ ᱢᱮᱱ ᱠᱮᱜᱼᱟ, ᱟᱞᱮ ᱥᱟᱱᱛᱟᱲ ᱥᱚᱢᱟᱡᱽ ᱨᱮ ᱱᱚᱝᱠᱟ ᱜᱷᱚᱴᱱᱟ ᱧᱮᱞ ᱠᱟᱛᱮ ᱠᱟᱹᱵᱷᱤ ᱠᱟᱹᱵᱷᱤ ᱢᱚᱱᱮ ᱨᱮ ᱥᱟᱠᱚ ᱦᱤᱡᱩᱜ ᱠᱟᱱᱟ᱾ ᱜᱩᱨᱩᱡᱤ ᱛᱟᱦᱮᱸ ᱠᱟᱱᱟᱭ ᱞᱟᱦᱟ ᱫᱚ ᱥᱟᱱᱛᱟᱲ ᱥᱚᱢᱟᱡᱽ ᱞᱟᱹᱜᱤᱫ ᱠᱩᱨᱩᱢᱩᱴᱩ ᱞᱮᱜᱼᱟ᱾ ᱠᱩᱨᱩᱢᱩᱴᱩᱭᱮᱫ ᱛᱟᱦᱮᱱᱟ, ᱦᱮᱸ᱾ ᱦᱮᱸ, ᱡᱟᱦᱟᱸᱭ ᱜᱮ ᱥᱟᱱᱛᱟᱲ ᱥᱚᱢᱟᱡᱽ ᱨᱮᱠᱚ ᱱᱟᱦᱟᱪᱟᱨ ᱠᱚ ᱠᱟᱹᱢᱤᱭᱮᱫ ᱠᱟᱱ ᱛᱟᱦᱮᱸᱫ, ᱩᱱᱠᱩ ᱞᱟᱹᱜᱤᱫ ᱛᱤᱸᱜᱩᱱ ᱠᱟᱱ ᱛᱟᱦᱮᱸ ᱠᱟᱱᱟ᱾ ᱠᱟᱱ ᱛᱟᱦᱮᱸᱱᱟ᱾ ᱢᱮᱱᱠᱷᱟᱱ ᱱᱩᱭ ᱫᱚ ᱱᱟᱦᱟᱜ ᱞᱮ ᱧᱮᱞᱮ ᱠᱟᱱᱟ, ᱚᱱᱟᱞᱤᱧ ᱢᱮᱱᱮᱫᱼᱟ, ᱵᱟᱝ ᱫᱚ ᱜᱩᱨᱩᱡᱤ ᱨᱮᱱ ᱦᱚᱯᱚᱱ ᱠᱟᱱᱟᱭ ᱥᱮ ᱡᱚᱞᱦᱟ ᱛᱷᱚᱲᱟ ᱛᱷᱚᱲᱟ ᱫᱚ ᱢᱤᱠᱥ ᱢᱮᱱᱟᱭᱟ᱾ ᱦᱮᱸ, ᱚᱱᱟᱛᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱡᱮ ᱡᱟᱦᱟᱸ ᱨᱮᱜᱮ ᱥᱟᱱᱛᱟᱞ ᱥᱚᱢᱟᱡᱽ ᱥᱚᱸᱜᱮ ᱜᱷᱚᱴᱱᱟ ᱜᱷᱟᱴᱟᱜ ᱠᱟᱱᱟ, ᱦᱟᱱᱮ ᱩᱫᱟᱦᱚᱨᱚᱱ ᱞᱮᱠᱟᱞᱤᱧ ᱢᱮᱱᱟᱹᱧ, ᱨᱟᱢᱮᱥᱣᱚᱨ ᱢᱩᱨᱢᱩ ᱡᱟᱦᱟᱸ ᱟᱭᱟᱜ ᱵᱤᱫᱷᱟᱱ ᱥᱚᱵᱷᱟ ᱪᱷᱮᱛᱨᱚ ᱨᱮ ᱢᱮᱱᱟᱭᱟ, ᱡᱟᱦᱟᱸ ᱫᱚ ᱫᱤᱥᱚᱢ ᱦᱩᱞᱜᱟᱹᱨᱤᱭᱟᱹ ᱠᱚ ᱛᱟᱦᱮᱸ ᱠᱟᱱᱟ, ᱩᱱᱤ ᱥᱚᱸᱜᱮ ᱦᱚᱸ ᱵᱟᱭ ᱱᱮᱭᱟᱭ ᱞᱮᱜᱼᱟ᱾ ᱜᱟᱸᱰᱮ ᱨᱮᱦᱚᱸ ᱚᱱᱠᱟ ᱜᱷᱚᱴᱱᱟ ᱜᱷᱟᱴᱟᱣ ᱮᱱᱟ, ᱩᱱ ᱨᱮᱦᱚᱸ ᱡᱚᱞᱦᱟ ᱥᱮᱫ ᱜᱮ ᱛᱤᱸᱜᱩ ᱞᱮᱱᱟᱭ᱾ ᱱᱤᱛᱚᱜ ᱱᱚᱰᱮ ᱦᱩᱭᱱᱟ, ᱡᱟᱦᱟᱸᱭ ᱨᱮᱯᱤᱥᱴ ᱠᱟᱱᱟᱭ, ᱩᱱᱤ ᱜᱮ ᱟᱨᱦᱚᱸ ᱟᱹᱠᱷᱤᱨ ᱤᱨᱯᱷᱟᱱ ᱟᱱᱥᱟᱨᱤ ᱮᱢᱟᱣᱟᱫᱮᱭᱟ ᱛᱚ ᱥᱚᱨᱠᱟᱨᱟᱜ ᱯᱚᱭᱥᱟ ᱠᱟᱱᱟ, ᱭᱟᱱᱮ ᱟᱵᱚ ᱠᱚᱣᱟᱜ ᱯᱚᱭᱥᱟ ᱠᱟᱱᱟ᱾ ᱟᱵᱚ ᱠᱚᱣᱟᱜ ᱯᱚᱭᱥᱟ ᱫᱚ ᱪᱮᱫ ᱨᱮᱯᱤᱥᱴ ᱦᱚᱲ ᱞᱟᱹᱜᱤᱫ ᱠᱟᱱᱟ? ᱱᱚᱣᱟ ᱟᱹᱰᱤ ᱢᱟᱨᱟᱝ ᱥᱚᱣᱟᱞ ᱠᱟᱱᱟ᱾ ᱟᱫᱚ ᱚᱱᱟ ᱠᱷᱟᱹᱛᱤᱨ ᱛᱮ ᱟᱹᱞᱤᱧ ᱞᱤᱧ ᱢᱮᱱᱟᱹᱧ, ᱥᱚᱨᱠᱟᱨ ᱡᱟᱦᱟᱸ ᱟᱹᱫᱤᱵᱟᱹᱥᱤ ᱧᱩᱛᱩᱢ ᱛᱮᱢ ᱡᱤᱛᱟᱹᱣ ᱠᱟᱱᱟ, ᱠᱩᱨᱥᱤ ᱨᱮᱞᱮ ᱫᱩᱲᱩᱵ ᱟᱠᱟᱫ ᱢᱮᱭᱟ, ᱛᱚ ᱱᱚᱣᱟ ᱟᱢᱟᱜ ᱢᱤᱫᱴᱮᱱ ᱨᱟᱡᱽᱱᱤᱛᱤᱠ ᱠᱮ ᱟᱞᱟᱣᱟ ᱥᱟᱢᱟᱡᱤᱠ ᱫᱟᱭᱤᱛᱛᱚ ᱦᱚᱸ ᱱᱤᱵᱷᱟᱹᱣ ᱢᱮ᱾ ᱟᱨ ᱱᱚᱣᱟ ᱠᱷᱮᱨᱣᱟᱞ ᱱᱤᱭᱩᱡᱽ ᱠᱮ ᱢᱟᱫᱷᱭᱚᱢ ᱛᱮ ᱟᱞᱮ ᱞᱮ ᱟᱨᱫᱟᱥᱮᱫ ᱠᱟᱱᱟ ᱯᱩᱨᱮ ᱥᱟᱱᱛᱟᱞ ᱥᱚᱢᱩᱫᱟᱭ, ᱡᱮ ᱱᱚᱣᱟ ᱠᱟᱰᱨᱩᱠᱟᱴᱟ ᱨᱮ ᱡᱟᱦᱟᱸ ᱜᱷᱚᱴᱱᱟ ᱜᱷᱟᱴᱟᱣ ᱠᱟᱱᱟ, ᱱᱩᱭ ᱯᱤᱲᱤᱛᱟ ᱦᱚᱸ ᱟᱨ ᱡᱟᱦᱟᱸ ᱟᱯᱱᱟᱨᱟᱜ ᱥᱟᱢᱟᱡᱤᱠ ᱫᱟᱭᱤᱛᱛᱚ, ᱢᱤᱫᱴᱮᱱ ᱜᱚᱜᱚᱣᱟᱜ ᱤᱡᱽᱡᱚᱛ ᱵᱟᱧᱪᱟᱣ ᱨᱮ ᱡᱟᱦᱟᱸ ᱠᱚᱲᱟ ᱯᱩᱱᱭᱟ ᱜᱚᱴᱮᱡ ᱡᱮᱞ ᱠᱚ ᱪᱟᱞᱟᱣ ᱠᱟᱱᱟ, ᱩᱥᱟᱹᱨᱟ ᱛᱮ ᱱᱮᱭᱟᱭ ᱠᱟᱛᱮ ᱩᱱᱠᱩ ᱡᱮᱦᱮᱞ ᱠᱷᱚᱱ ᱠᱚ ᱵᱟᱦᱨᱮᱜ ᱢᱟ ᱟᱨ ᱩᱱᱠᱩ ᱱᱮᱭᱟᱭ ᱠᱚ ᱧᱟᱢᱟ, ᱱᱚᱣᱟ ᱟᱢ ᱴᱷᱮᱡ ᱠᱷᱚᱱ ᱟᱨᱫᱟᱥ ᱞᱮ ᱫᱚᱦᱚᱭᱮᱫ ᱠᱟᱱᱟ ᱨᱟᱡᱽ ᱥᱚᱨᱠᱟᱨ ᱥᱮᱫ ᱠᱷᱚᱱ᱾ ᱟᱪᱪᱷᱟ, ᱱᱚᱣᱟ ᱢᱟ ᱦᱟᱸᱜ ᱥᱚᱨᱠᱟᱨ ᱡᱮ ᱦᱮᱞᱯ ᱟᱭ, ᱚᱱᱟ ᱦᱮᱞᱯ ᱟᱭ, ᱞᱮᱠᱤᱱ ᱟᱯᱮ ᱱᱤᱛᱚᱜ ᱥᱚᱢᱟᱡᱽ ᱥᱩᱥᱟᱹᱨᱤᱭᱟᱹ ᱯᱮ ᱦᱮᱡ ᱥᱮᱴᱮᱨ ᱟᱠᱟᱱᱟ ᱱᱚᱰᱮ, ᱢᱮᱱᱠᱷᱟᱱ ᱟᱯᱮ ᱥᱚᱢᱟᱡᱽ ᱛᱷᱨᱩ ᱛᱮ ᱱᱩᱠᱩ ᱯᱷᱮᱢᱤᱞᱤ ᱠᱚ ᱟᱯᱮ ᱛᱤᱱᱟᱹᱜ ᱯᱮ ᱥᱟᱯᱳᱨᱴ ᱠᱚᱣᱟ, ᱪᱮᱫ ᱠᱚᱯᱮ ᱥᱟᱯᱳᱨᱴ ᱠᱚᱣᱟ? ᱟᱞᱮ ᱱᱩᱠᱩᱣᱟᱜ ᱡᱚ ᱢᱮᱱᱟᱜ ᱟᱠᱟᱫᱟ, ᱩᱱᱠᱩ ᱡᱟᱦᱟᱸ ᱡᱮᱦᱮᱞ ᱠᱚ ᱪᱟᱞᱟᱣ ᱟᱠᱟᱱᱟ, ᱟᱨ ᱱᱤᱛᱟᱜ ᱡᱟᱦᱟᱸ ᱯᱨᱚᱥᱛᱟᱵ ᱞᱮᱠᱟᱛᱮ ᱩᱱᱠᱩ ᱨᱮᱱ ᱯᱚᱨᱤᱵᱟᱨ ᱠᱚ, ᱦᱚᱲ ᱵᱚᱱ ᱡᱚᱛᱚ ᱵᱚᱱ ᱵᱟᱲᱟᱭ ᱜᱮᱭᱟ, ᱨᱮᱸᱜᱮᱡ ᱜᱮᱭᱟ ᱵᱚᱱ᱾ ᱟᱫᱚ ᱩᱱᱠᱩ ᱠᱚᱨᱮᱱ ᱜᱤᱫᱽᱨᱟᱹ ᱠᱚ ᱡᱟᱦᱟᱸ ᱚᱞᱚᱜ ᱯᱟᱲᱦᱟᱜ ᱨᱮ ᱢᱮᱱᱟᱜ ᱠᱚ ᱠᱷᱟᱱ, ᱩᱱᱠᱩ ᱚᱞᱚᱜ ᱯᱟᱲᱦᱟᱜ ᱟᱞᱚ ᱵᱚᱱᱫᱚᱜ ᱛᱟᱠᱚ ᱢᱟ, ᱥᱮ ᱥᱩᱱᱩᱢ ᱥᱟᱵᱚᱱ ᱠᱚ, ᱥᱮ ᱢᱤᱱᱤᱢᱟᱢ ᱨᱤᱠᱣᱟᱭᱟᱨᱢᱮᱱᱴ ᱛᱤᱱᱟᱹᱜ ᱢᱮᱱᱟᱜ ᱟᱠᱟᱫᱟ, ᱟᱞᱮ ᱥᱚᱢᱟᱡᱽ ᱥᱮᱫ ᱠᱷᱚᱱ ᱤᱠᱟᱴᱴᱷᱟ ᱠᱟᱛᱮ, ᱥᱳᱥᱟᱞ ᱠᱚᱱᱴᱨᱤᱵᱤᱭᱩᱥᱚᱱ ᱠᱟᱛᱮ, ᱩᱱᱠᱩ ᱠᱚ ᱟᱞᱮ ᱡᱚᱛᱚ ᱦᱚᱲ ᱞᱮ ᱜᱚᱲᱚ ᱟᱠᱚᱣᱟ᱾ ᱯᱟᱸᱪ ᱦᱚᱲ, ᱯᱩᱱᱭᱟ ᱡᱮᱞ ᱠᱚ ᱪᱟᱞᱟᱣ ᱟᱠᱟᱱ ᱩᱱᱤ, ᱟᱨ ᱢᱤᱫᱴᱮᱱ ᱡᱟᱦᱟᱸᱭ ᱯᱤᱲᱤᱛᱟ ᱠᱟᱱᱟᱭ ᱩᱱᱤ᱾ ᱟᱨ ᱱᱤᱭᱟᱹ ᱜᱮ ᱟᱞᱮ ᱦᱚᱸᱞᱮ ᱢᱮᱱᱟ ᱡᱮ ᱟᱵᱚ ᱱᱤᱛᱚᱜ ᱤᱧ ᱢᱮᱱᱟᱹᱧ, ᱩᱱᱠᱩ ᱡᱟᱦᱟᱸᱭ ᱵᱟᱹᱲᱤᱡ ᱮ ᱠᱟᱹᱢᱤ ᱠᱮᱫᱟ, ᱩᱱᱠᱩ ᱯᱟᱦᱴᱟ ᱠᱷᱚᱱ ᱟᱜᱟᱨ ᱥᱚᱨᱠᱟᱨᱮ ᱛᱤᱸᱜᱩ ᱟᱠᱟᱱᱟ, ᱢᱮᱱᱠᱷᱟᱱ ᱡᱟᱦᱟᱸᱭ ᱟᱠᱚᱣᱟᱜ ᱤᱡᱽᱡᱚᱛ ᱵᱟᱧᱪᱟᱣ ᱞᱟᱹᱜᱤᱫ ᱡᱟᱦᱟᱸᱭ ᱟᱵᱚᱨᱮᱱ ᱥᱟᱱᱛᱟᱞ ᱠᱚᱠᱚ ᱞᱟᱦᱟᱣ ᱟᱠᱟᱱᱟ, ᱩᱱᱠᱩ ᱠᱚ ᱜᱚᱲᱚ ᱟᱠᱚ ᱞᱟᱹᱜᱤᱫ ᱯᱩᱨᱟᱹ ᱥᱟᱱᱛᱟᱞ ᱥᱚᱢᱩᱫᱟᱭ ᱴᱷᱮᱱ ᱟᱞᱮ ᱢᱤᱢᱤᱫ ᱦᱚᱲ ᱴᱷᱮᱱ ᱠᱟᱛᱷᱟ ᱞᱮ ᱤᱫᱤᱭᱟ᱾ ᱟᱨ ᱡᱟᱹᱨᱩᱨᱟᱛ ᱯᱟᱲᱟᱜ ᱠᱷᱟᱱ ᱢᱤᱢᱤᱫ ᱪᱩᱯᱩᱫ ᱪᱟᱣᱞᱮ ᱦᱚᱸ ᱟᱨ 2-5 ᱴᱟᱠᱟ ᱯᱚᱭᱥᱟ ᱤᱠᱟᱴᱴᱷᱟ ᱠᱟᱛᱮ ᱩᱱᱠᱩ ᱠᱚᱞᱮ ᱜᱚᱲᱚ ᱟᱠᱚ ᱞᱟᱹᱜᱤᱫ ᱞᱮ ᱯᱨᱚᱥᱛᱟᱵ ᱞᱮ ᱯᱟᱥ ᱟᱠᱟᱫᱟ᱾ ᱟᱪᱪᱷᱟ, ᱱᱚᱣᱟ ᱪᱚᱞᱚ ᱟᱯᱮ ᱥᱚᱢᱟᱡᱽ ᱥᱮᱵᱟ ᱡᱟᱦᱟᱸᱭ ᱠᱟᱱᱟ ᱯᱮ ᱩᱱᱠᱩ, ᱟᱨ ᱱᱤᱛᱚᱜ ᱡᱟᱦᱟᱸ ᱟᱯᱮ ᱠᱚ ᱧᱮᱞᱮᱫ ᱯᱮᱭᱟ, ᱩᱱᱠᱩ ᱴᱷᱮᱱ ᱟᱯᱮ ᱪᱮᱫ ᱯᱮ ᱟᱨᱫᱟᱥᱟ? ᱟᱞᱮ ᱫᱚ ᱱᱤᱭᱟᱹ ᱜᱮᱞᱮ ᱢᱮᱱᱟ, ᱮᱵᱷᱮᱱ ᱟᱠᱟᱱ ᱛᱟᱦᱮᱱ ᱛᱟᱵᱚᱱ ᱯᱮ᱾ ᱛᱤᱦᱤᱧ ᱱᱚᱣᱟ ᱱᱩᱭ ᱴᱷᱮᱱ ᱜᱷᱚᱴᱱᱟ ᱜᱷᱚᱴᱟᱣ ᱠᱟᱱᱟ, ᱜᱟᱯᱟ ᱤᱧ ᱴᱷᱮᱱ ᱦᱚᱸ ᱦᱮᱡ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮ ᱱᱚᱝᱠᱟᱱᱟᱜ ᱥᱟᱢᱟᱡᱤᱠ ᱢᱟᱢᱞᱟ ᱨᱮ ᱮᱠ ᱫᱩᱥᱨᱮ ᱨᱮᱵᱚᱱ ᱜᱚᱲᱚ ᱜᱚᱯᱚᱲᱚ ᱡᱚᱝ ᱢᱟ᱾ ᱦᱮᱸ, ᱞᱟᱦᱟ ᱠᱚ ᱵᱟᱠᱚ ᱢᱮᱱᱮᱫ ᱠᱟᱱ ᱛᱟᱦᱮᱸᱫ ᱠᱤᱥᱟᱹ ᱠᱟᱹᱦᱱᱤ ᱨᱮ ᱱᱚᱣᱟ ᱟᱸᱫᱷᱤ ᱦᱚᱸ ᱛᱩᱭᱩᱭ ᱦᱟᱨᱟᱣ ᱞᱮᱫᱮᱭᱟ᱾ ᱚᱱᱟ ᱠᱷᱟᱹᱛᱤᱨ ᱛᱤᱧ ᱢᱮᱱᱟᱹᱧ, ᱟᱵᱚ ᱦᱚᱸ ᱥᱚᱢᱟᱡᱽ ᱨᱮᱱ ᱢᱟᱹᱱᱢᱤ ᱠᱟᱱᱟ ᱵᱚᱱ, ᱥᱟᱱᱛᱟᱞ ᱠᱟᱱᱟ ᱵᱚᱱ᱾ ᱛᱤᱦᱤᱧ ᱱᱩᱭ ᱴᱷᱮᱱ ᱱᱚᱝᱠᱟᱱᱟᱜ ᱜᱷᱚᱴᱱᱟ ᱜᱷᱚᱴᱟᱣ ᱠᱟᱱᱟ, ᱜᱟᱯᱟ ᱦᱤᱞᱳᱜ ᱟᱵᱚ ᱠᱚᱴᱷᱮᱱ ᱦᱚᱸ ᱦᱮᱡ ᱫᱟᱲᱮᱭᱟᱜᱼᱟ᱾ ᱚᱱᱟ ᱠᱷᱟᱹᱛᱤᱨ ᱛᱮ ᱮᱵᱷᱮᱱ ᱟᱠᱟᱱ, ᱡᱟᱜᱽᱣᱟᱨ ᱟᱠᱟᱱ ᱛᱟᱦᱮᱱ ᱯᱮ, ᱡᱮᱢᱚᱱ ᱵᱟᱹᱲᱤᱡᱟᱜ ᱠᱟᱹᱢᱤ ᱨᱮ ᱟᱵᱚ ᱡᱩᱢᱤᱫ ᱵᱚᱱ ᱛᱟᱦᱮᱱ ᱟᱨ ᱢᱚᱡᱽ ᱵᱟᱹᱲᱤᱡ ᱩᱨᱩᱢ ᱠᱟᱛᱮ ᱥᱚᱢᱟᱡᱽ ᱟᱹᱭᱩᱨ ᱰᱟᱦᱟᱨ ᱛᱮ ᱟᱵᱚᱣᱟᱜ ᱨᱤᱞᱟᱹᱢᱟᱞᱟ ᱥᱚᱢᱟᱡᱽ ᱪᱮᱫ ᱞᱮᱠᱟ ᱛᱟᱦᱮᱸ ᱠᱟᱱᱟ, ᱚᱱᱟ ᱟᱹᱭᱩᱨ ᱞᱟᱹᱜᱤᱫ ᱵᱚᱱ ᱡᱟᱣᱜᱮ ᱪᱮᱥᱴᱟᱭ ᱢᱟᱵᱚᱱ᱾ ᱪᱚᱞᱚ, ᱟᱭᱢᱟ ᱥᱟᱨᱦᱟᱣ᱾ ᱡᱮᱞᱮᱠᱟ ᱱᱤᱛᱚᱜ ᱧᱮᱞᱚᱜ ᱠᱟᱱᱟ, ᱡᱟᱦᱟᱸ ᱟᱵᱚᱨᱮᱱ ᱥᱚᱨᱠᱟᱨ ᱢᱮᱱᱟᱭ ᱦᱮᱢᱚᱱᱛ ᱥᱚᱨᱮᱱ, ᱵᱷᱟᱞᱮ ᱦᱮᱢᱚᱱᱛ ᱥᱚᱨᱮᱱ ᱯᱟᱛᱟ ᱵᱟ ᱪᱤᱠᱟᱹᱛᱮ ᱚᱱᱟ ᱴᱮᱜᱽ ᱧᱟᱢ ᱠᱟᱫᱟ ᱦᱮᱢᱚᱱᱛ ᱥᱚᱨᱮᱱ, ᱢᱮᱱᱠᱷᱟᱱ ᱧᱮᱞ ᱫᱟᱲᱮᱭᱟᱜ ᱵᱚ ᱠᱤ ᱱᱩᱭ ᱦᱟᱢᱮᱥᱟ ᱢᱩᱥᱞᱤᱢ ᱠᱚᱭ ᱥᱟᱯᱳᱨᱴ ᱠᱚ ᱛᱟᱦᱮᱱᱟ᱾ ᱠᱟᱹᱦᱤ ᱱᱟ ᱠᱟᱹᱦᱤ ᱱᱚᱣᱟ ᱵᱩᱡᱷᱟᱹᱜ ᱠᱟᱱᱟ ᱠᱤ ᱥᱟᱭᱟᱫ ᱥᱟᱱᱛᱟᱲ ᱫᱚ ᱵᱟᱝ ᱠᱟᱱᱟᱭ, ᱥᱟᱭᱟᱫ ᱡᱚᱞᱦᱟ ᱠᱟᱱᱟᱭ᱾ ᱪᱮᱫᱟᱜ ᱥᱮ ᱱᱤᱛᱚᱜ ᱟᱹᱫᱤᱵᱟᱹᱥᱤ ᱞᱟᱹᱜᱤᱫ 1% ᱦᱚᱸ ᱵᱟᱭ ᱨᱚᱲ ᱠᱟᱫᱟ᱾ ᱢᱮᱱᱠᱷᱟᱱ ᱱᱚᱣᱟ ᱟᱹᱰᱤ ᱧᱮᱞ ᱠᱟᱛᱮ ᱟᱹᱰᱤ ᱪᱤᱱᱛᱟᱹ ᱥᱮ ᱟᱹᱰᱤ ᱵᱷᱟᱵᱽᱱᱟ ᱵᱩᱡᱷᱟᱹᱜ ᱠᱟᱱᱟ ᱠᱤ ᱟᱵᱚᱣᱟᱜ ᱟᱹᱫᱤᱵᱟᱹᱥᱤ ᱨᱤᱡᱟᱨᱵᱷ ᱥᱤᱴ ᱛᱮᱜᱮ ᱩᱱᱤ ᱡᱤᱛᱟᱹᱣ ᱠᱟᱛᱮ ᱢᱩᱠᱷᱭᱚᱢᱚᱱᱛᱨᱤ ᱵᱮᱱᱟᱜ ᱠᱟᱱᱟᱭ᱾ ᱟᱨ ᱢᱩᱠᱷᱭᱚᱢᱚᱱᱛᱨᱤ ᱵᱮᱱᱟᱣ ᱠᱟᱛᱮ ᱟᱹᱫᱤᱵᱟᱹᱥᱤ ᱫᱚ ᱛᱷᱟᱹᱭᱟᱹ ᱞᱮᱵᱮᱫ ᱠᱟᱛᱮ ᱞᱟᱜᱟ ᱛᱩᱭ ᱮᱫ ᱠᱚᱣᱟᱭ᱾ ᱛᱚ ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ᱾ ᱢᱟ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾ ᱤᱱᱠᱟ᱾